ᱯᱟᱹᱨᱣᱟᱹ ᱧᱟᱢᱚᱜ ᱤᱧ ᱞᱟᱹᱭ ᱟᱯᱮᱭᱟ᱾ ᱟᱵᱚ ᱫᱤᱥᱚᱢ ᱥᱮᱫ ᱫᱚ ᱢᱟᱛᱠᱚᱢ ᱯᱟᱹᱨᱣᱟᱹ ᱠᱚ ᱧᱟᱢᱚᱜᱼᱟ, ᱵᱟᱴ ᱱᱚᱰᱮ ᱫᱚ ᱧᱟᱢᱚᱜᱼᱟ ᱚᱱᱟ ᱥᱟᱨᱚ ᱯᱟᱹᱨᱣᱟᱹ᱾ ᱥᱟᱨᱚ ᱯᱟᱹᱨᱣᱟᱹ ᱫᱚ ᱚᱱᱟ ᱢᱤᱫᱴᱟᱝ, ᱡᱚᱠᱷᱚᱱ ᱵᱚᱥᱮᱱ ᱫᱟᱭ ᱵᱚᱸᱜᱟ ᱛᱟᱞᱟ ᱞᱮᱱᱟ, ᱥᱤᱝᱜᱟᱨ ᱵᱚᱥᱮᱱ ᱫᱟ, ᱩᱱ ᱡᱚᱠᱷᱟᱜ ᱢᱤᱫ ᱫᱷᱟᱣ ᱤᱧ ᱨᱟᱜ ᱞᱮᱜᱼᱟ, ᱟᱹᱰᱤ ᱜᱟᱱᱤᱧ ᱨᱟᱜ ᱞᱮᱜᱼᱟ, ᱪᱮᱫᱟᱜ ᱥᱮ ᱩᱱᱤ ᱫᱚ ᱤᱧ ᱵᱟᱠᱷᱨᱟ ᱟᱹᱰᱤ ᱜᱟᱱ ᱯᱷᱮᱵᱟᱨᱮᱴ ᱮ ᱛᱟᱦᱮᱸ ᱞᱮᱱᱟ᱾ ᱥᱩᱥᱟᱱᱛ ᱥᱤᱝ ᱨᱟᱡᱽᱯᱩᱛ, ᱩᱱ ᱡᱚᱠᱷᱟᱜ ᱤᱧ ᱨᱟᱜ ᱞᱮᱜᱼᱟ᱾ ᱤᱧᱟᱹᱜ ᱧᱩᱛᱩᱢ ᱫᱚ ᱞᱚᱵᱚ, ᱱᱩᱭ ᱫᱚ ᱵᱩᱫᱷᱩ, ᱱᱩᱭ ᱫᱚ ᱵᱩᱫᱷᱤᱭᱟᱹ, ᱩᱱᱤ ᱫᱚ ᱱᱤᱫᱷᱤᱭᱟᱹ᱾ ᱱᱩᱭ ᱦᱚᱸᱵᱚᱱ ᱴᱷᱟᱹᱲᱩᱭᱮᱭᱟ ᱥᱮ ᱱᱩᱭ ᱦᱚᱸ? ᱱᱩᱭ ᱦᱚᱸ ᱴᱟᱹᱠᱞᱩ ᱦᱩᱭᱩᱜᱼᱟ᱾ ᱱᱩᱭ ᱦᱚᱸ ᱴᱟᱹᱠᱞᱩ ᱦᱩᱭᱩᱜᱼᱟ᱾ ᱪᱚᱞᱚ ᱤᱫᱤᱭᱮᱯᱮ, ᱱᱩᱭ ᱦᱚᱸ ᱴᱟᱹᱠᱞᱩ ᱦᱩᱭᱩᱜᱼᱟ᱾ ᱪᱚᱞᱚ, ᱴᱷᱟᱹᱲᱩ, ᱴᱷᱟᱹᱲᱩ, ᱪᱚᱞᱚ᱾ ᱪᱚᱞᱚ ᱴᱷᱟᱹᱲᱩ ᱢᱮᱭᱟ ᱵᱚᱱ, ᱪᱚᱞᱚ᱾ ᱱᱚᱰᱮ ᱱᱚᱣᱟ ᱴᱷᱟᱹᱲᱩ᱾ ᱱᱚᱰᱮ ᱢᱩᱰᱤᱭᱟᱹ ᱰᱟᱭᱵᱚᱨ, ᱪᱚᱞᱚ᱾ ᱦᱤᱡᱩᱜ ᱢᱮ᱾ ᱢᱟᱥᱮ ᱯᱚᱯᱤ ᱢᱤᱫᱴᱟᱝ ᱮᱢᱟ ᱠᱚᱢ, ᱯᱚᱯᱤ, ᱯᱚᱯᱤ ᱢᱟᱥᱮ᱾ ᱛᱚ ᱮᱠᱪᱩᱭᱮᱞᱤ ᱞᱟᱥᱴ ᱵᱞᱚᱜ ᱨᱮ ᱡᱟᱦᱟᱸ ᱞᱮᱠᱟᱧ ᱞᱟᱹᱭ ᱞᱮᱫᱼᱟ ᱠᱤ ᱤᱧ ᱦᱟᱸᱜ ᱛᱮᱦᱮᱧ ᱤᱧ ᱟᱞᱮᱨᱮᱱ ᱵᱚᱭᱦᱟ ᱟᱨ ᱟᱞᱮᱨᱮᱱ ᱚᱲᱟᱜ ᱦᱚᱲ ᱥᱟᱞᱟᱜ ᱞᱮ ᱧᱟᱯᱟᱢ ᱦᱚᱪᱚ ᱯᱮᱭᱟ, ᱧᱮᱯᱮᱞ ᱦᱚᱪᱚ ᱯᱮᱭᱟᱹᱧ ᱦᱟᱸᱜ, ᱪᱮᱫᱟᱜ ᱥᱮ ᱚᱠᱚᱭ ᱦᱚᱸ ᱵᱟᱯᱮ ᱧᱮᱞ ᱟᱠᱟᱫ ᱠᱚᱣᱟ, ᱟᱹᱰᱤ ᱠᱚᱢ ᱦᱚᱲ᱾ ᱛᱚ ᱚᱱᱟᱜᱮ ᱱᱟᱦᱟᱜ, ᱟᱨ ᱛᱮᱦᱮᱧ ᱫᱚ ᱟᱭᱳᱣᱟᱜ ᱵᱷᱟᱸᱰᱟᱱ ᱠᱟᱱᱟ, ᱛᱟᱨᱯᱚᱨᱮ ᱛᱮᱦᱮᱧ ᱯᱟᱞᱮ ᱞᱟᱥᱴ ᱵᱞᱚᱜ ᱚᱲᱟᱜ ᱨᱮ ᱢᱮᱱᱟᱜᱼᱟ, ᱜᱟᱯᱟ ᱯᱟᱞᱮ ᱱᱟᱦᱟᱜ ᱤᱧ ᱚᱰᱚᱠᱚᱜᱼᱟ, ᱚᱱᱟ ᱫᱩᱵᱟᱭ ᱨᱮᱭᱟᱜ ᱵᱷᱤᱡᱟ ᱛᱮᱦᱮᱧ ᱮᱯᱞᱟᱭ ᱟᱠᱟᱫᱼᱟ᱾ ᱛᱚ ᱚᱱᱟ ᱠᱚᱜᱮ ᱱᱟᱦᱟᱜ, ᱟᱨ ᱛᱮᱦᱮᱧ ᱱᱟᱦᱟᱜ ᱱᱤᱛᱚᱜ ᱱᱟᱦᱟᱜ ᱵᱷᱟᱸᱰᱟᱱ ᱵᱟᱠᱷᱨᱟ ᱱᱟᱦᱟᱜ ᱞᱮ ᱮᱦᱚᱵᱚᱜ ᱠᱟᱱᱟ᱾ ᱥᱮᱛᱟᱜ ᱠᱷᱚᱱ ᱢᱚᱬᱮ ᱦᱚᱲ ᱛᱟᱺᱜᱤ ᱞᱮᱫ ᱠᱚᱣᱟᱞᱮ, ᱟᱨ ᱱᱩᱭ ᱡᱚᱜᱚ ᱢᱚᱬᱮ ᱦᱚᱲ ᱪᱮᱫ ᱢᱚᱬᱮ ᱦᱚᱲᱮ ᱥᱟᱵ ᱟᱹᱜᱩ ᱟᱠᱟᱫ ᱠᱚᱣᱟ, ᱱᱚᱛᱮ ᱠᱚᱭᱚᱜ ᱢᱮᱥᱮ᱾ ᱢᱚᱬᱮ ᱦᱚᱲ ᱠᱚ ᱦᱮᱡ ᱟᱠᱟᱱᱟ, ᱢᱚᱬᱮ ᱦᱚᱲ ᱥᱩᱢᱩᱝ᱾ ᱱᱩᱭ ᱢᱟ ᱛᱷᱚᱲᱟ ᱢᱤᱫᱴᱟᱝ ᱫᱚ ᱟᱞᱮ ᱚᱲᱟᱜ ᱦᱚᱲ ᱠᱟᱱᱟ᱾ ᱛᱚ ᱱᱤᱛᱚᱜ ᱱᱟᱦᱟᱜ ᱚᱱᱛᱮ ᱜᱟᱹᱰᱭᱟᱹ ᱥᱮᱫ ᱱᱟᱦᱟᱜ ᱞᱮ ᱥᱮᱱᱚᱜ ᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ, ᱤᱧ ᱜᱮ ᱞᱚᱵᱚ ᱦᱟᱸᱥᱫᱟ᱾ ᱛᱚ ᱢᱟᱲᱟᱝ ᱥᱮᱱ ᱠᱟᱛᱮ ᱟᱞᱮ ᱢᱩᱸᱰᱨᱟᱹ ᱵᱟᱲᱟ ᱠᱟᱛᱮ ᱞᱮ ᱦᱮᱡ ᱞᱮᱱ ᱜᱮ, ᱴᱷᱟᱹᱲᱩ ᱵᱟᱲᱟ ᱠᱟᱛᱮ ᱛᱟᱨᱯᱚᱨᱮ ᱱᱟᱦᱟᱜ ᱤᱧ ᱧᱟᱯᱟᱢ ᱦᱚᱪᱚᱭᱮᱫ ᱯᱮ᱾ ᱱᱤᱛᱚᱝ ᱫᱚ ᱡᱚᱛᱚ ᱦᱚᱲ ᱜᱟᱹᱰᱭᱟᱹ ᱥᱮᱫ ᱠᱚ ᱚᱰᱚᱠᱚᱜ ᱠᱟᱱᱟ, ᱟᱨ ᱟᱞᱮ ᱯᱩᱱ ᱵᱚᱭᱦᱟ ᱱᱟᱦᱟᱜ ᱞᱮ ᱥᱮᱱᱚᱜᱼᱟ᱾ ᱤᱧ ᱵᱷᱚᱬᱡᱟ ᱠᱚᱲᱟ, ᱯᱩᱛᱨᱟ ᱠᱚᱲᱟ ᱡᱚᱛᱚᱧ ᱤᱫᱤ ᱛᱚᱨᱟᱭᱮᱫ ᱠᱚᱣᱟ᱾ ᱵᱩᱫᱷᱩ, ᱵᱩᱫᱷᱤᱭᱟᱹ ᱡᱚᱛᱚ ᱦᱚᱲ ᱦᱚᱦᱚ ᱟᱠᱚ ᱯᱮ᱾ ᱛᱚ ᱫᱮᱞᱟ ᱵᱚᱱ, ᱟᱞᱮ ᱱᱚᱰᱮ ᱢᱤᱫᱴᱟᱝ ᱜᱟᱹᱰᱭᱟᱹ ᱢᱮᱱᱟᱜᱼᱟ, ᱱᱚᱰᱮ ᱨᱮᱞ ᱞᱟᱭᱤᱱ ᱦᱟᱱᱟ ᱯᱟᱥᱴᱟ, ᱚᱸᱰᱮ ᱜᱮ ᱱᱟᱦᱟᱜ ᱞᱮ ᱥᱮᱱᱚᱜ ᱞᱟᱹᱜᱤᱫ᱾ ᱛᱚ ᱫᱮᱞᱟ ᱵᱚᱱ, ᱛᱮᱦᱮᱧ ᱫᱚ ᱡᱟᱹᱥᱛᱤ ᱱᱟᱦᱟᱜ ᱚᱱᱠᱟ ᱢᱟᱱᱮ ᱥᱯᱮᱥᱟᱞ ᱵᱷᱟᱸᱰᱟᱱ ᱫᱚ ᱱᱟᱦᱟᱜ ᱚᱱᱠᱟ ᱢᱟᱱᱮ ᱡᱟᱦᱟᱸ ᱞᱮᱠᱟ ᱥᱟᱱᱛᱟᱲ ᱵᱷᱟᱸᱰᱟᱱ ᱫᱚ ᱵᱷᱮᱜᱟᱨ ᱜᱮ ᱦᱩᱭᱩᱜᱼᱟ, ᱱᱟᱹᱭ ᱛᱮ ᱠᱚᱛᱮ ᱵᱚᱱ ᱥᱮᱱᱚᱜᱼᱟ᱾ ᱛᱚ ᱛᱮᱦᱮᱧ ᱫᱚ ᱚᱱᱟ ᱫᱚ ᱱᱟᱦᱟᱜ ᱵᱟᱝ ᱠᱟᱱᱟ, ᱛᱚ ᱚᱱᱟᱜᱮ᱾ ᱛᱚ ᱫᱮᱞᱟ ᱵᱚᱱ, ᱮᱭ ᱪᱚᱞᱚ, ᱟᱢ ᱦᱚᱸ ᱪᱚᱞᱚ, ᱴᱷᱟᱹᱲᱩ ᱠᱚᱢᱮ ᱪᱚᱞᱚ᱾ ᱡᱚᱛᱚ ᱢᱚᱬᱮ ᱦᱚᱲ ᱢᱟᱲᱟᱝ ᱛᱮᱠᱚ ᱥᱮᱱᱚᱜ ᱠᱟᱱᱟ ᱟᱨ ᱤᱧ ᱛᱟᱭᱚᱢ ᱧᱚᱜ ᱠᱟᱹᱱᱟᱹᱧ᱾ ᱛᱚ ᱤᱱᱴᱟᱨᱮᱥᱴᱤᱝ, ᱤᱧ ᱟᱨ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱤᱱᱴᱟᱨᱮᱥᱴᱤᱝ ᱫᱚ ᱵᱟᱝ, ᱚᱱᱟ ᱫᱚ ᱥᱤᱨᱤᱭᱟᱥ ᱴᱚᱯᱤᱠ ᱠᱟᱱᱟ᱾ ᱠᱤ ᱥᱮᱛᱟᱜ ᱠᱷᱚᱱ ᱤᱧ ᱢᱚᱬᱮ ᱦᱚᱲ ᱦᱚᱞᱟ ᱨᱤᱧ ᱠᱷᱚᱵᱚᱨ ᱟᱠᱟᱫ ᱠᱚᱣᱟ ᱠᱤ ᱜᱟᱯᱟ ᱢᱤᱫᱴᱟᱝ ᱵᱩᱰᱷᱤ ᱢᱤᱫᱴᱟᱝ ᱦᱟᱲᱟᱢ ᱦᱤᱡᱩᱜ ᱯᱮ ᱟᱞᱮ ᱚᱲᱟᱜ ᱨᱮ ᱱᱟᱦᱟᱜ, ᱱᱚᱝᱠᱟ ᱱᱚᱝᱠᱟ ᱠᱟᱹᱢᱤ ᱢᱮᱱᱟᱜᱼᱟ, ᱟᱠᱚ ᱵᱟᱠᱷᱨᱟ ᱡᱚᱢ ᱧᱩ, ᱡᱚᱛᱚᱣᱟᱜ ᱨᱮᱰᱤ ᱠᱟᱛᱮᱧ ᱫᱚᱦᱚ ᱞᱮᱜᱼᱟ, ᱥᱟᱢᱟᱱ ᱠᱚ ᱦᱮᱡ ᱟᱠᱟᱱᱟ᱾ ᱮᱠᱪᱩᱭᱮᱞᱤ ᱱᱚᱰᱮᱱ ᱢᱟ ᱦᱟᱺᱰᱤ ᱵᱟᱠᱚ ᱧᱩᱭ ᱠᱷᱟᱱ ᱵᱟᱠᱚ ᱠᱟᱹᱢᱤᱭᱟ, ᱛᱚ ᱦᱟᱺᱰᱤ ᱢᱤᱫ ᱴᱩᱠᱩᱡ ᱫᱚᱦᱚ ᱞᱮᱱᱟ᱾ ᱛᱚ ᱤᱧᱟᱹᱜ ᱡᱟᱦᱟᱸ ᱢᱮᱱ ᱵᱷᱟᱸᱰᱟᱱ ᱢᱮᱱᱟᱜᱼᱟ, ᱚᱱᱟ ᱨᱮᱫᱚ ᱱᱟᱦᱟᱜ ᱦᱟᱺᱰᱤ ᱫᱚ ᱵᱤᱞᱠᱩᱞ ᱜᱮ ᱵᱟᱭ ᱛᱟᱦᱮᱱᱟ, ᱠᱷᱟᱹᱞᱤ ᱵᱚᱸᱜᱟ ᱵᱟᱠᱷᱨᱟ ᱠᱟᱹᱴᱤᱡ ᱠᱟᱹᱴᱤᱡ ᱴᱩᱠᱩᱡ ᱱᱟᱦᱟᱜ ᱤᱧ ᱟᱹᱜᱩᱭᱟ, ᱵᱟᱨ ᱴᱩᱠᱩᱡ ᱜᱟᱱ ᱱᱟᱦᱟᱜ ᱤᱧ ᱫᱚᱦᱚᱭᱟ ᱱᱟᱦᱟᱜ, ᱞᱟᱹᱭ ᱟᱠᱟᱫ ᱠᱚᱣᱟᱹᱧ, ᱪᱮᱫᱟᱜ ᱥᱮ ᱤᱧ ᱨᱮᱱ ᱡᱚᱴᱟᱣ ᱠᱚᱠᱚ ᱦᱤᱡᱩᱜᱼᱟ, ᱛᱚ ᱚᱸᱰᱮ ᱵᱩᱞ ᱠᱟᱛᱮ ᱚᱠᱚᱭ ᱡᱟᱦᱟᱱᱟᱜ ᱟᱞᱚ ᱠᱚ ᱢᱮᱛᱟ ᱟᱠᱚ ᱢᱟ᱾ ᱟᱨ ᱥᱮᱠᱮᱱᱰ ᱛᱷᱤᱝ, ᱟᱞᱮ ᱡᱟᱦᱟᱸ ᱢᱮᱱᱟᱜ ᱞᱮᱭᱟ, ᱤᱧ ᱱᱚᱰᱮ ᱪᱮᱫᱟᱜ ᱵᱟᱭ ᱛᱟᱦᱮᱱ ᱥᱟᱱᱟᱧᱟ ᱵᱷᱚᱫᱨᱚᱠ ᱨᱮ? ᱟᱹᱰᱤ ᱜᱟᱱ ᱦᱚᱲ ᱯᱮ ᱢᱮᱱᱟ, ᱟᱯᱮ ᱚᱲᱟᱜ ᱦᱚᱲ ᱱᱚᱰᱮ ᱚᱲᱟᱜ ᱛᱮ ᱵᱟᱢ ᱥᱮᱱᱚᱜ ᱠᱟᱱᱟ ᱡᱟᱹᱥᱛᱤ, ᱱᱚᱝᱠᱟ ᱱᱚᱝᱠᱟ᱾ ᱛᱚ ᱤᱧ ᱫᱚ ᱥᱟᱱᱛᱟᱲ ᱮᱨᱤᱭᱟ ᱨᱮ ᱛᱟᱦᱮᱸ ᱯᱟᱹᱨᱠᱟᱹᱣ ᱠᱟᱹᱱᱟᱹᱧ, ᱢᱟᱱᱮ ᱢᱟᱲᱟᱝ ᱫᱚ ᱵᱟᱡᱟᱨ ᱨᱮᱜᱮᱧ ᱛᱟᱦᱮᱸ ᱞᱮᱱᱟ, ᱵᱟᱴ ᱵᱟᱡᱟᱨ ᱨᱮ ᱛᱟᱦᱮᱸ ᱠᱟᱛᱮ ᱡᱟᱦᱟᱸ ᱤᱧᱟᱹᱜ ᱞᱟᱭᱤᱯᱷ ᱤᱭᱟᱹ ᱟᱠᱟᱱᱟ ᱥᱮ, ᱚᱱᱟ ᱤᱧᱤᱧ ᱵᱟᱲᱟᱭᱟ᱾ ᱟᱨ ᱵᱟᱡᱟᱨ ᱨᱮ ᱛᱟᱦᱮᱸ ᱠᱟᱛᱮ ᱯᱚᱡᱮᱴᱤᱵᱷ ᱡᱤᱱᱤᱥ ᱦᱚᱸ ᱱᱮᱜᱮᱴᱤᱵᱷ ᱦᱚᱸ ᱢᱮᱱᱟᱜᱼᱟ, ᱵᱟᱴ ᱱᱚᱰᱮ ᱫᱚ ᱥᱯᱮᱥᱟᱞᱤ ᱚᱱᱠᱟᱱ ᱦᱚᱲ ᱟᱞᱮ ᱟᱹᱛᱩ ᱨᱮ ᱚᱠᱚᱭ ᱦᱚᱸ ᱵᱟᱹᱱᱩᱜ ᱠᱚᱣᱟ᱾ 250 ᱚᱲᱟᱜ ᱢᱮᱱᱟᱜᱼᱟ, ᱵᱟᱴ 250 ᱫᱚ ᱵᱟᱝ, 250 ᱠᱷᱚᱱ 300-400 ᱦᱚᱲ ᱢᱮᱱᱟᱜ ᱠᱚᱣᱟ᱾ ᱵᱟᱴ ᱡᱚᱠᱷᱚᱱ ᱵᱩᱜᱤ ᱵᱟᱹᱲᱤᱡ ᱦᱩᱭᱩᱜᱼᱟ, ᱱᱚᱝᱠᱟ ᱛᱮᱦᱮᱧ ᱱᱟᱦᱟᱜ ᱵᱷᱟᱸᱰᱟᱱ ᱦᱩᱭᱩᱜ ᱠᱟᱱᱟ, ᱡᱟᱥᱴ 10 ᱡᱚᱱ ᱭᱟ 5, 10 ᱡᱚᱱ ᱫᱚ ᱵᱟᱝ, ᱥᱟᱛ ᱡᱚᱱ ᱠᱚ ᱦᱮᱡ ᱟᱠᱟᱱᱟ᱾ ᱛᱚ ᱚᱱᱠᱟ ᱜᱮ ᱟᱨ ᱫᱤᱱ ᱠᱚ ᱢᱮᱱᱟ, ᱟᱞᱮ ᱫᱚ ᱠᱟᱹᱢᱤ ᱞᱮ ᱥᱮᱱᱚᱜ ᱠᱟᱱᱟ, ᱱᱚᱝᱠᱟ ᱵᱟᱠᱷᱨᱟ ᱞᱮ ᱥᱮᱱᱚᱜ ᱠᱟᱱᱟ, ᱭᱟ ᱠᱟᱹᱢᱤ ᱢᱮᱱᱟᱜ ᱛᱟᱞᱮᱭᱟ, ᱟᱞᱮ ᱫᱚ ᱨᱮᱸᱜᱮᱡ ᱦᱚᱲ ᱠᱟᱱᱟᱞᱮ, ᱛᱚ ᱪᱮᱫ ᱞᱮᱠᱟ ᱨᱮ ᱫᱷᱚᱨᱚ ᱵᱟᱞᱮ ᱠᱟᱹᱢᱤᱭᱟ, ᱪᱮᱫ ᱞᱮᱠᱟ ᱪᱮᱫ ᱠᱚᱞᱮ ᱡᱚᱢᱟ, ᱚᱱᱠᱟ ᱮᱠᱥᱠᱤᱭᱩᱡᱽ ᱠᱚ ᱮᱢᱟ᱾ ᱚᱱᱟ ᱠᱷᱟᱹᱛᱤᱨ ᱵᱚᱸᱜᱟ ᱵᱩᱨᱩ ᱨᱮ ᱵᱟᱠᱚ ᱥᱩᱨᱩᱜᱼᱟ, ᱜᱩᱡᱩᱜ ᱵᱩᱨᱩᱜ ᱨᱮ ᱡᱟᱹᱥᱛᱤ ᱦᱚᱲ ᱵᱟᱠᱚ ᱥᱩᱨᱩᱜᱼᱟ, ᱫᱤᱱ ᱜᱮᱠᱚ ᱠᱟᱹᱢᱤᱭᱟ᱾ ᱵᱟᱴ ᱤᱧ ᱡᱟᱱᱟᱢ ᱠᱷᱚᱱ ᱡᱟᱦᱟᱸ ᱞᱮᱠᱟ ᱟᱠᱚᱣᱟᱜ ᱞᱟᱭᱤᱯᱷ ᱥᱴᱟᱭᱤᱞ ᱤᱧ ᱧᱮᱞᱮᱜᱼᱟ, ᱱᱤᱛᱚᱝ ᱫᱷᱟᱹᱵᱤᱡ ᱦᱚᱸ ᱚᱱᱠᱟ ᱜᱮ ᱢᱮᱱᱟᱜᱼᱟ᱾ ᱚᱱᱟ ᱠᱷᱚᱱ ᱵᱮᱴᱟᱨ ᱢᱟ ᱟᱵᱚ ᱡᱟᱦᱟᱸ ᱟᱹᱛᱩ ᱫᱤᱥᱚᱢ ᱨᱮ ᱦᱚᱲ ᱠᱚ ᱛᱟᱦᱮᱱ ᱠᱟᱱᱟ, ᱵᱩᱨᱩ ᱫᱤᱥᱚᱢ ᱨᱮᱦᱚᱸ, ᱩᱱᱠᱩᱣᱟᱜ ᱚᱲᱟᱜ ᱫᱩᱣᱟᱹᱨ ᱵᱮᱥ ᱢᱮᱱᱟᱜᱼᱟ, ᱡᱚᱢ ᱧᱩ ᱦᱚᱸ ᱵᱮᱥ ᱢᱮᱱᱟᱜᱼᱟ, ᱴᱟᱠᱟ ᱯᱩᱭᱥᱟᱹ ᱦᱚᱸ ᱵᱮᱥ ᱜᱮᱠᱚ ᱫᱚᱦᱚᱭᱮᱫᱼᱟ, ᱥᱮᱵᱷᱤᱝ ᱮᱫᱼᱟ ᱠᱚ, ᱜᱤᱫᱽᱨᱟᱹ ᱦᱚᱸᱠᱚ ᱚᱞ ᱯᱟᱲᱦᱟᱣ ᱦᱚᱪᱚᱭᱮᱫ ᱠᱚᱣᱟ᱾ ᱵᱟᱴ ᱱᱚᱰᱮ ᱟᱞᱮ ᱵᱷᱚᱫᱨᱚᱠ ᱱᱚᱣᱟ ᱠᱤᱪᱷᱩ ᱱᱚᱣᱟ ᱥᱟᱭᱤᱰ ᱨᱮ, ᱢᱟᱱᱮ ᱯᱩᱨᱟᱹ ᱵᱷᱚᱫᱨᱚᱠ ᱦᱚᱲ ᱫᱚ ᱤᱧ ᱫᱚ ᱵᱟᱹᱧ ᱵᱞᱮᱢᱮᱫ ᱠᱚᱣᱟ᱾ ᱟᱞᱮ ᱦᱟᱭᱣᱮ ᱱᱚᱣᱟ ᱯᱟᱥᱴᱟ ᱦᱟᱱᱟ ᱯᱟᱥᱴᱟ ᱦᱚᱲ ᱢᱮᱱᱟᱜ ᱠᱚᱣᱟ, ᱟᱞᱮ ᱥᱩᱨ ᱨᱮᱜᱮ ᱢᱤᱫᱴᱟᱝ ᱟᱹᱛᱩ ᱢᱮᱱᱟᱜᱼᱟ ᱵᱚᱜᱚᱢᱚᱨᱟ, ᱚᱸᱰᱮᱱ ᱠᱚ ᱜᱤᱫᱽᱨᱟᱹ ᱫᱚ ᱟᱹᱰᱤ ᱥᱢᱟᱨᱴ ᱜᱮᱭᱟ ᱠᱚ, ᱟᱹᱰᱤ ᱜᱟᱱ ᱠᱚ ᱯᱟᱲᱦᱟᱜ ᱠᱟᱱᱟ᱾ ᱵᱟᱴ ᱟᱞᱮ ᱱᱚᱣᱟ ᱯᱟᱥᱴᱟ ᱜᱤᱫᱽᱨᱟᱹ ᱱᱤᱛᱚᱝ ᱫᱷᱟᱹᱵᱤᱡ ᱚᱠᱚᱭ ᱢᱤᱫ ᱦᱚᱲ ᱜᱚᱵᱷᱢᱮᱱᱴ ᱡᱚᱵ ᱵᱟᱹᱱᱩᱜ ᱠᱚᱣᱟ᱾ ᱠᱚᱞᱮᱡᱽ ᱯᱟᱞᱮᱫ ᱤᱧ ᱦᱚᱯᱚᱱ ᱵᱟ, ᱤᱧ ᱫᱟᱫᱟᱭᱤᱡ ᱢᱤᱫᱴᱟᱝ ᱠᱩᱲᱤ ᱜᱤᱫᱽᱨᱟᱹ ᱛᱟᱦᱮᱱᱟ, ᱩᱱᱤ ᱠᱚᱞᱮᱡᱽ ᱮ ᱞᱮᱵᱮᱫ ᱞᱮᱜᱼᱟ, ᱤᱧ ᱠᱷᱚᱱ ᱦᱩᱰᱤᱧ ᱠᱤᱱ ᱵᱟᱨᱭᱟ ᱠᱚᱞᱮᱡᱽ ᱠᱤᱱ ᱞᱮᱵᱮᱫ ᱟᱠᱟᱫᱼᱟ᱾ ᱵᱟᱝᱠᱷᱟᱱ ᱛᱮᱦᱮᱧ ᱫᱷᱟᱹᱵᱤᱡ ᱜᱚᱵᱷᱢᱮᱱᱴ ᱡᱚᱵ ᱦᱳᱞᱰᱟᱨ ᱵᱟᱹᱱᱩᱜ ᱠᱚᱣᱟ, ᱭᱟ ᱯᱨᱟᱭᱵᱷᱮᱴ ᱡᱚᱵ ᱨᱮᱦᱚᱸ ᱚᱠᱚᱭ ᱦᱚᱸ ᱵᱟᱹᱱᱩᱜ ᱠᱚᱣᱟ ᱱᱚᱰᱮ᱾ ᱟᱨ ᱟᱹᱰᱤᱜᱟᱱ ᱢᱟᱱᱮ ᱱᱤᱛᱚᱝ ᱥᱠᱩᱞ ᱦᱚᱸ ᱜᱤᱫᱽᱨᱟᱹ ᱵᱟᱠᱚ ᱵᱷᱮᱡᱟᱭᱮᱫ ᱠᱚᱣᱟ᱾ ᱟᱨ ᱚᱲᱟᱜ ᱫᱩᱣᱟᱹᱨ ᱢᱟ ᱯᱩᱨᱟᱹ ᱨᱟᱹᱯᱩᱫ, ᱢᱟᱱᱮ ᱢᱟᱲᱟᱝ ᱡᱟᱦᱟᱸ ᱞᱮᱠᱟ ᱛᱟᱦᱮᱸ ᱞᱮᱱᱟ ᱚᱱᱟ ᱠᱷᱚᱱ ᱟᱨᱚ ᱵᱟᱹᱲᱤᱡ ᱤᱫᱤᱜ ᱠᱟᱱᱟ᱾ ᱟᱨ ᱦᱮᱞᱛᱷ ᱠᱟᱛᱷᱟ ᱫᱷᱚᱨᱚ ᱱᱚᱰᱮᱧ ᱞᱟᱹᱭᱟ, ᱱᱩᱠᱩᱣᱟᱜ ᱦᱮᱞᱛᱷ ᱤᱥᱩ ᱠᱤ ᱱᱚᱣᱟ ᱠᱚᱫᱚ ᱢᱟᱱᱮ ᱨᱚᱲ ᱤᱧ, ᱢᱟᱱᱮ ᱱᱚᱣᱟ ᱫᱚ ᱵᱟᱝᱟ ᱡᱮ ᱤᱧ ᱵᱟᱹᱲᱤᱡ ᱡᱤᱱᱤᱥᱤᱧ ᱞᱟᱹᱭᱮᱜᱼᱟ ᱠᱤ ᱟᱹᱲᱤᱥᱚᱜᱼᱟ ᱠᱚ, ᱤᱧ ᱵᱟᱰᱟᱭ ᱜᱮ ᱱᱚᱣᱟ ᱵᱷᱤᱰᱤᱭᱳ ᱧᱮᱞ ᱯᱮ ᱟᱞᱮ ᱟᱹᱛᱩ ᱦᱚᱲ ᱠᱚ ᱚᱠᱚᱭ ᱠᱚ ᱱᱟᱜ ᱠᱚ ᱧᱮᱞᱟ ᱠᱚ ᱵᱟᱹᱲᱤᱡᱚᱜᱼᱟ᱾ ᱱᱚᱣᱟ ᱠᱚ ᱡᱤᱱᱤᱥ ᱫᱚ ᱟᱵᱚ ᱤᱢᱯᱚᱨᱴᱮᱱᱴ ᱜᱮᱭᱟ ᱠᱤ ᱟᱵᱚ ᱱᱚᱣᱟ ᱫᱩᱱᱤᱭᱟᱹ ᱨᱮ ᱢᱮᱱᱟᱜ ᱵᱚᱱᱟ, ᱢᱟᱱᱮ ᱢᱮᱱ ᱦᱩᱭᱮᱱᱟ ᱮᱡᱩᱠᱮᱥᱚᱱ, ᱦᱮᱞᱛᱷ ᱟᱨ ᱞᱟᱭᱤᱯᱷ ᱥᱴᱟᱭᱤᱞ, ᱱᱚᱣᱟ ᱠᱚ ᱡᱤᱱᱤᱥ ᱟᱵᱚ ᱵᱮᱥ ᱠᱚᱨᱟᱣ ᱵᱟᱠᱷᱨᱟ᱾ ᱵᱟᱴ ᱱᱚᱰᱮᱱᱟᱜ ᱦᱮᱞᱛᱷ ᱤᱥᱩᱧ ᱞᱟᱹᱭ ᱟᱯᱮᱭᱟ, ᱱᱚᱰᱮ ᱫᱚ ᱟᱞᱮ ᱫᱚ ᱪᱮᱫ ᱪᱮᱫ ᱯᱟᱹᱨᱣᱟᱹ ᱧᱟᱢᱚᱜᱼᱟ ᱤᱧ ᱞᱟᱹᱭ ᱟᱯᱮᱭᱟ᱾ ᱟᱵᱚ ᱫᱤᱥᱚᱢ ᱥᱮᱫ ᱫᱚ ᱢᱟᱛᱠᱚᱢ ᱯᱟᱹᱨᱣᱟᱹ ᱠᱚ ᱧᱟᱢᱚᱜᱼᱟ, ᱵᱟᱴ ᱱᱚᱰᱮ ᱫᱚ ᱧᱟᱢᱚᱜᱼᱟ ᱚᱱᱟ ᱥᱟᱨᱚ ᱯᱟᱹᱨᱣᱟᱹ᱾ ᱥᱟᱨᱚ ᱯᱟᱹᱨᱣᱟᱹ ᱫᱚ ᱚᱱᱟ ᱢᱤᱫᱴᱟᱝ ᱡᱟᱦᱟᱸ ᱢᱮᱰᱤᱥᱤᱱ ᱛᱮ ᱵᱮᱱᱟᱜᱼᱟ, ᱠᱟᱭᱨᱟ ᱟᱨ ᱜᱩᱲ ᱠᱚᱛᱮ᱾ ᱛᱚ ᱚᱱᱟ ᱯᱟᱹᱨᱣᱟᱹ ᱧᱩ ᱧᱩ ᱛᱮ ᱟᱹᱰᱤᱜᱟᱱ ᱦᱚᱲ ᱠᱚ ᱜᱩᱡᱩᱜ ᱠᱟᱱᱟ ᱟᱨ ᱦᱮᱞᱛᱷ ᱦᱚᱸ ᱠᱷᱟᱨᱟᱯᱚᱜ ᱠᱟᱱᱟ᱾ ᱛᱚ ᱧᱩ ᱡᱤᱱᱤᱥ ᱠᱷᱟᱹᱛᱤᱨ ᱟᱹᱰᱤᱜᱟᱱ ᱱᱚᱰᱮ ᱯᱨᱚᱵᱞᱮᱢ ᱜᱮᱭᱟ᱾ ᱴᱟᱠᱟ ᱯᱩᱭᱥᱟᱹ ᱫᱤᱱᱜᱮ ᱱᱚᱰᱮ 600-700 ᱴᱟᱠᱟ ᱰᱮᱞᱤ, ᱡᱟᱦᱟᱸ ᱢᱩᱡᱽᱨᱤ ᱡᱟᱦᱟᱸᱭ ᱠᱟᱹᱢᱤᱭᱟ, 600-700 ᱴᱟᱠᱟᱭ ᱧᱟᱢᱟ᱾ ᱛᱚ ᱚᱲᱟᱜ ᱨᱮ ᱵᱩᱲᱦᱟᱹ ᱵᱩᱰᱷᱤ ᱠᱤᱱ ᱠᱟᱹᱢᱤ ᱠᱮᱜᱼᱟ, ᱛᱚ ᱢᱟᱹᱦᱤᱱᱟᱹ ᱨᱮ ᱞᱟᱜᱽᱵᱷᱟᱜᱽ 20 ᱫᱤᱱᱮᱢ ᱠᱟᱹᱢᱤ ᱨᱮᱦᱚᱸ 20,000 ᱴᱟᱠᱟ ᱦᱩᱭᱩᱜ ᱠᱟᱱᱟ᱾ ᱵᱟᱴ ᱚᱱᱟ ᱠᱷᱚᱱ 5,000 ᱦᱚᱸ ᱵᱟᱠᱚ ᱡᱚᱢᱮᱜᱼᱟ᱾ ᱪᱟᱥᱵᱟᱥ ᱦᱚᱸᱠᱚ ᱪᱟᱥᱵᱟᱥᱮᱜᱼᱟ, ᱠᱤᱱᱛᱩ ᱚᱲᱟᱜ ᱫᱩᱣᱟᱹᱨ ᱦᱚᱸ ᱵᱟᱠᱚ ᱵᱮᱱᱟᱣᱟ, ᱠᱤ ᱡᱚᱢ ᱧᱩ ᱦᱚᱸ ᱴᱷᱤᱠ ᱵᱟᱹᱱᱩᱜᱼᱟ, ᱜᱤᱫᱽᱨᱟᱹ ᱚᱞᱚᱜ ᱯᱟᱲᱦᱟᱣ ᱦᱚᱸ ᱵᱟᱹᱱᱩᱜᱼᱟ, ᱱᱤᱡᱮᱨ ᱦᱮᱞᱛᱷ ᱦᱚᱸᱠᱚ ᱠᱷᱟᱨᱟᱯᱮᱜᱼᱟ᱾ ᱛᱚ ᱱᱚᱣᱟ ᱠᱚ ᱡᱤᱱᱤᱥ ᱠᱟᱹᱴᱤᱡ ᱤᱧ ᱟᱹᱲᱤᱥ ᱧᱚᱜᱚᱜᱼᱟ᱾ ᱢᱤᱫ ᱫᱷᱟᱣ ᱵᱟᱨ ᱫᱷᱟᱣ ᱱᱤᱭᱟᱹ ᱫᱷᱟᱣ ᱵᱟᱦᱟ ᱨᱮᱦᱚᱸᱧ ᱜᱟᱞᱢᱟᱨᱟᱣ ᱵᱟᱠᱷᱨᱟᱧ ᱦᱚᱦᱚᱣᱟᱫ ᱠᱚ ᱛᱟᱦᱮᱸᱫ ᱠᱤ ᱪᱮᱫ ᱞᱮᱠᱟ ᱨᱮ ᱟᱵᱚᱨᱮᱱ ᱜᱤᱫᱽᱨᱟᱹ ᱠᱚ ᱚᱞ ᱯᱟᱲᱦᱟᱜᱼᱟ᱾ ᱟᱪᱪᱷᱟ, ᱡᱟᱦᱟᱸᱭ ᱱᱤᱛᱚᱝ ᱢᱟᱨᱟᱝ ᱦᱚᱲ ᱱᱚᱰᱮ ᱢᱮᱱᱟᱜ ᱠᱚ, ᱩᱱᱠᱩᱣᱟᱜ ᱞᱟᱭᱤᱯᱷ ᱢᱟ ᱚᱞᱨᱮᱰᱤ ᱛᱚᱨᱚᱡ ᱪᱟᱵᱟ ᱟᱠᱟᱱᱟ᱾ ᱤᱧ ᱫᱚ ᱟᱯᱠᱚᱢᱤᱝ ᱡᱟᱦᱟᱸ ᱡᱮᱱᱟᱨᱮᱥᱚᱱ ᱢᱮᱱᱟᱜ ᱠᱚᱣᱟ ᱱᱤᱛᱚᱝ ᱠᱟᱹᱴᱤᱡ ᱠᱟᱹᱴᱤᱡ ᱜᱤᱫᱽᱨᱟᱹ ᱠᱚ, ᱩᱱᱠᱩ ᱪᱮᱫ ᱞᱮᱠᱟ ᱨᱮᱠᱚ ᱚᱞ ᱯᱟᱲᱦᱟᱜᱼᱟ, ᱚᱱᱟ ᱪᱮᱛᱟᱱ ᱨᱮ ᱤᱧ ᱰᱤᱥᱠᱟᱥᱚᱱ ᱢᱮᱱᱛᱮᱧ ᱦᱚᱦᱚ ᱞᱮᱫᱼᱟ᱾ ᱵᱟᱴ ᱚᱠᱚᱭ ᱦᱚᱸ ᱴᱟᱭᱤᱢ ᱵᱟᱠᱚ ᱮᱢᱟᱫᱤᱧᱟ ᱟᱹᱛᱩ ᱦᱚᱲ᱾ ᱛᱚ ᱛᱚᱛᱷᱟᱯᱤ ᱤᱧ ᱴᱨᱟᱭ ᱟᱹᱧ ᱦᱟᱸᱜ᱾ ᱛᱚ ᱟᱨ ᱱᱤᱛᱚᱝ ᱡᱟᱦᱟᱸ ᱜᱤᱫᱽᱨᱟᱹ ᱢᱮᱱᱟᱜ ᱠᱚᱣᱟ ᱩᱱᱠᱩᱣᱟᱜ ᱟᱨ ᱱᱚᱰᱮᱱ ᱠᱚ ᱢᱟᱨᱟᱝ ᱦᱚᱲᱟᱜ, ᱩᱱᱠᱩᱣᱟᱜ ᱠᱤᱪᱷᱤ ᱠᱤᱪᱷᱤ ᱡᱤᱱᱤᱥ ᱱᱤᱛᱚᱝ ᱤᱧ ᱠᱷᱚᱱ ᱦᱩᱰᱤᱧ ᱠᱚᱭᱟᱜ ᱡᱟᱦᱟᱸᱭ ᱜᱮ ᱦᱩᱰᱤᱧ ᱜᱤᱫᱽᱨᱟᱹ ᱢᱮᱱᱟᱜ ᱠᱚᱣᱟ ᱩᱱᱠᱩ ᱠᱚ ᱯᱷᱳᱞᱳᱭᱟ᱾ ᱧᱩ ᱦᱩᱭᱮᱱ ᱭᱟ ᱫᱟᱬᱟᱱ ᱦᱩᱭᱮᱱ ᱭᱟ ᱡᱟᱦᱟᱸ ᱜᱮ ᱦᱩᱭᱮᱱ, ᱛᱚ ᱢᱤᱫᱴᱟᱝ ᱵᱮᱴᱟᱨ ᱞᱟᱭᱤᱯᱷ ᱥᱴᱟᱭᱤᱞ ᱫᱷᱚᱨᱚ ᱦᱚᱲ ᱥᱟᱞᱟᱜ ᱥᱩᱨ ᱥᱩᱯᱩᱨ ᱢᱟᱱᱮ ᱛᱟᱦᱮᱱᱟᱢ, ᱮᱱᱠᱷᱟᱱ ᱫᱚ ᱚᱱᱠᱟ ᱜᱮ ᱟᱡ ᱞᱮᱠᱟ ᱜᱮ ᱵᱮᱱᱟᱜ ᱥᱟᱱᱟᱢᱟ᱾ ᱟᱨ ᱫᱷᱚᱨ ᱠᱷᱟᱨᱟᱯ ᱦᱚᱲ ᱥᱟᱞᱟᱜ ᱮᱢ ᱛᱟᱦᱮᱱᱟ, ᱮᱱᱠᱷᱟᱱ ᱠᱷᱟᱨᱟᱯ ᱜᱮ ᱵᱮᱱᱟᱜ ᱟᱢ᱾ I hope ᱠᱤ ᱟᱯᱮ ᱯᱮ ᱥᱚᱢᱡᱷᱟᱹᱣ ᱮᱱᱟ ᱤᱧ ᱪᱮᱫ ᱤᱧ ᱞᱟᱹᱭᱮᱜᱼᱟ᱾ ᱛᱚ ᱫᱮᱞᱟ ᱵᱚᱱ, ᱤᱱᱟᱹᱜ ᱜᱤᱧ ᱞᱟᱹᱭᱟ᱾ ᱵᱟᱴ ᱚᱱᱟ ᱠᱚᱜᱮ ᱠᱟᱹᱴᱤᱡ ᱟᱹᱲᱤᱥ ᱧᱚᱜ ᱤᱧ ᱵᱩᱡᱷᱟᱹᱣᱟ᱾ ᱴᱩᱯᱨᱤ ᱠᱚ ᱦᱚᱨᱚᱜ ᱟᱠᱟᱫ ᱫᱚ ᱦᱤᱨᱳ ᱛᱮ, ᱦᱤᱨᱳ ᱠᱟᱱᱟᱭ᱾ ᱦᱮᱸ? ᱚᱠᱟ ᱨᱤᱱᱤᱡ ᱦᱚᱲ? ᱵᱤᱱᱟᱹ ᱥᱟᱭᱠᱮᱞ, ᱵᱤᱱᱟᱹ ᱜᱟᱹᱰᱤ ᱛᱮ ᱵᱟᱭ ᱦᱤᱡᱩᱜᱼᱟ, ᱦᱮᱸ? ᱫᱮᱥᱮ? ᱠᱟᱭ ᱣᱮ? ᱳ ᱦᱳ, ᱱᱩᱭ ᱫᱚ ᱟᱭᱩᱥ ᱠᱟᱱᱟᱭ᱾ ᱳ ᱦᱳ, ᱰᱷᱤᱥᱩᱝ ᱵᱟᱹᱵᱩ, ᱪᱚᱞᱚ᱾ ᱱᱩᱭ ᱜᱤᱫᱽᱨᱟᱹ ᱛᱟᱞᱮ ᱵᱤᱱᱟᱹ ᱥᱟᱭᱠᱮᱞ ᱛᱮ ᱵᱟᱭ ᱦᱤᱡᱩᱜᱼᱟ, ᱟᱡ ᱜᱮ ᱞᱟᱜᱟ ᱥᱟᱱᱟᱭᱟ᱾ ᱟᱨ ᱩᱱᱤ ᱦᱚᱸ ᱟᱬᱜᱚ ᱠᱟᱭ ᱢᱮ ᱟᱡ ᱫᱚ᱾ ᱪᱚᱞᱚ᱾ ᱮ ᱵᱟᱹᱵᱩ, ᱴᱷᱟᱹᱲᱩᱜ ᱟᱢ ᱥᱮ᱾ ᱮᱭ᱾ ᱴᱟᱠᱞᱩ᱾ ᱴᱟᱠᱞᱩ, ᱴᱟᱠᱞᱩ᱾ ᱟᱨ ᱱᱩᱭ ᱫᱚ ᱟᱞᱮ ᱵᱷᱚᱬᱡᱟ ᱠᱟᱱᱟᱭ᱾ ᱮᱠᱪᱩᱭᱮᱞ ᱨᱮ ᱦᱚᱭᱚ ᱢᱩᱸᱰᱨᱟᱹ ᱠᱚ ᱦᱩᱭᱮᱱᱟ᱾ ᱟᱨ ᱡᱚᱛᱚ ᱦᱚᱲ, ᱟᱞᱮ ᱚᱲᱟᱜ ᱦᱚᱲ ᱡᱟᱦᱟᱸ ᱛᱤᱱᱟᱹᱜ ᱛᱟᱦᱮᱸ ᱞᱮᱱᱟᱞᱮ, ᱡᱚᱛᱚ ᱦᱚᱲ ᱦᱚᱭᱚ ᱢᱩᱰᱨᱟᱹ ᱮᱱᱟᱞᱮ᱾ ᱟᱨ ᱱᱤᱛᱚᱝ ᱫᱟᱠᱟ ᱠᱚ ᱪᱚᱸᱫᱟ ᱵᱟᱲᱟᱭᱮᱫᱼᱟ ᱞᱮ᱾ ᱤᱧ ᱠᱷᱚᱱ ᱡᱟᱦᱟᱸ ᱮᱠᱪᱩᱭᱮᱞᱤ ᱟᱹᱛᱩ ᱜᱤᱫᱽᱨᱟᱹ ᱢᱟ ᱚᱠᱚᱭ ᱦᱚᱸ ᱵᱟᱠᱚ ᱦᱮᱡ ᱞᱮᱱᱟ, ᱛᱚ ᱟᱹᱛᱩ ᱥᱩᱨ ᱨᱮᱱ ᱜᱮ ᱟᱞᱮ, ᱤᱧ ᱨᱮᱱ ᱡᱩᱱᱤᱭᱚᱨ ᱜᱤᱫᱽᱨᱟᱹ ᱠᱚ ᱦᱚᱦᱚᱣᱟᱫ ᱠᱚ ᱛᱟᱦᱮᱸᱫ ᱤᱧ ᱫᱟᱠᱟ ᱪᱚᱸᱫᱟ ᱵᱟᱠᱷᱨᱟ᱾ ᱥᱮ ᱡᱟᱦᱟᱸ ᱜᱮ 20-30 ᱡᱚᱱ ᱠᱚ ᱦᱤᱡᱩᱜ ᱠᱟᱱᱟ, ᱩᱱᱠᱩ ᱫᱟᱠᱟ ᱠᱚ ᱡᱚᱢ ᱢᱟ᱾ ᱟᱨ ᱢᱤᱫᱴᱟᱝ ᱠᱟᱛᱷᱟ ᱪᱮᱫ ᱤᱧ ᱞᱟᱹᱭᱮᱫ ᱛᱟᱦᱮᱸᱫ, ᱞᱟᱭᱤᱵᱷ ᱨᱮ ᱤᱧ ᱨᱮᱱ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱯᱮᱭᱟ, ᱤᱧ ᱵᱟᱹᱧ ᱵᱟᱲᱟᱭᱟ ᱱᱚᱣᱟ ᱵᱷᱤᱰᱤᱭᱳ ᱨᱮᱭᱟᱜ ᱵᱷᱤᱭᱩ ᱛᱤᱱᱟᱹᱜ ᱥᱮᱱᱚᱜᱼᱟ, ᱵᱟᱴ ᱤᱧ ᱡᱟᱦᱟᱸ ᱮᱠᱡᱟᱠᱴ ᱴᱟᱭᱤᱢ ᱨᱤᱧ ᱮᱠᱥᱯᱤᱨᱤᱭᱮᱱᱥᱟ, ᱚᱱᱟᱧ ᱞᱟᱹᱭ ᱥᱚᱫᱚᱨᱟ ᱠᱤ ᱦᱚᱲᱟᱜ ᱵᱷᱟᱹᱜᱤ ᱥᱚᱢᱚᱭ ᱨᱮ ᱡᱟᱦᱟᱸᱭ ᱯᱮ ᱛᱟᱦᱮᱸᱭᱮᱱ ᱵᱟᱯᱮ ᱛᱟᱦᱮᱸᱭᱮᱱ, ᱵᱟᱴ ᱵᱟᱹᱲᱤᱡ ᱥᱚᱢᱚᱭ ᱨᱮ ᱡᱚᱛᱚ ᱦᱚᱲ ᱛᱟᱦᱮᱸ ᱱᱤᱦᱟᱹᱛᱤ ᱞᱟᱹᱠᱛᱤ᱾ ᱵᱷᱟᱞᱮ ᱩᱱᱤ ᱥᱟᱞᱟᱜ, ᱮᱠᱪᱩᱭᱮᱞ ᱨᱮ ᱩᱱᱤ ᱡᱟᱦᱟᱸ ᱛᱤᱱᱟᱹᱜ ᱵᱟᱹᱲᱤᱡ ᱦᱚᱲᱮ ᱦᱩᱭ ᱠᱚᱜ, ᱩᱱᱤᱭᱟᱜ ᱵᱟᱹᱲᱤᱡ ᱥᱚᱢᱚᱭ ᱨᱮ ᱛᱤᱸᱜᱩᱱ ᱞᱟᱹᱠᱛᱤ ᱠᱟᱱᱟ᱾ ᱡᱚᱴᱟᱣ ᱦᱩᱭᱮᱱ, ᱡᱟᱦᱟᱸᱭ ᱦᱩᱭᱮᱱ, ᱡᱚᱠᱷᱚᱱ ᱤᱧ ᱜᱚᱜᱚᱭ ᱵᱚᱸᱜᱟ ᱛᱟᱞᱟᱭᱮᱱᱟ, ᱟᱹᱰᱤᱜᱟᱱ ᱤᱧ ᱨᱮᱱ ᱥᱟᱵᱥᱠᱨᱟᱭᱵᱟᱨ ᱟᱨ ᱤᱧ ᱨᱮᱱ ᱡᱚᱴᱟᱣ ᱠᱚ, ᱤᱧ ᱚᱵᱚᱥᱥᱚ ᱤᱧ ᱡᱟᱦᱟᱸ ᱞᱮᱠᱟ ᱵᱟᱦᱟᱫᱩᱨ ᱥᱚᱨᱮᱱ ᱢᱤᱫᱴᱟᱝ ᱵᱷᱤᱰᱤᱭᱳ ᱨᱮ ᱞᱟᱹᱭ ᱞᱮᱜᱼᱟ ᱠᱤ ᱟᱡ ᱵᱟᱵᱟ ᱡᱚᱠᱷᱚᱱ ᱵᱚᱸᱜᱟ ᱛᱟᱞᱟ ᱞᱮᱱᱟ, ᱟᱡᱟᱜ ᱢᱮᱫ ᱠᱷᱚᱱ ᱢᱮᱫ ᱫᱟᱜ ᱵᱟᱭ ᱡᱚᱨᱚ ᱞᱮᱱᱟ᱾ ᱤᱧᱟᱹᱜ ᱦᱚᱸ ᱥᱮᱢ ᱥᱤᱪᱩᱭᱮᱥᱚᱱ ᱜᱮ ᱛᱟᱦᱮᱸ ᱞᱮᱱᱟ᱾ ᱡᱚᱠᱷᱚᱱ ᱜᱚᱜᱚᱭ ᱵᱚᱸᱜᱟ ᱛᱟᱞᱟᱭᱮᱱᱟ, ᱩᱱ ᱡᱚᱠᱷᱚᱱ ᱤᱧᱟᱹᱜ ᱮᱠᱪᱩᱭᱮᱞᱤ ᱛᱮᱦᱮᱧ ᱫᱷᱟᱹᱵᱤᱡ ᱦᱚᱸ ᱤᱧ ᱜᱚᱜᱚ ᱵᱟᱠᱷᱨᱟ, ᱤᱧ ᱟᱭᱳ ᱵᱟᱠᱷᱨᱟ ᱤᱧ ᱢᱮᱫ ᱫᱟᱜ ᱦᱚᱸ ᱵᱟᱹᱧ ᱨᱟᱜ ᱟᱠᱟᱫᱼᱟ᱾ ᱟᱨ ᱚᱱᱟ ᱨᱮᱭᱟᱜ ᱨᱤᱡᱮᱱ ᱫᱚ ᱱᱚᱣᱟ ᱠᱟᱱᱟ ᱠᱤ ᱡᱚᱠᱷᱚᱱ ᱜᱚᱜᱚ ᱵᱟᱭ ᱛᱟᱦᱮᱸ ᱞᱮᱱᱟ, ᱩᱱ ᱡᱚᱠᱷᱚᱱ ᱤᱧ ᱩᱭᱦᱟᱹᱨ ᱞᱮᱜᱼᱟ ᱠᱤ ᱩᱱ ᱡᱚᱠᱷᱚᱱ ᱫᱚ ᱦᱚᱨ ᱨᱮ ᱦᱤᱡᱩᱜ ᱡᱚᱠᱷᱚᱱ ᱟᱹᱰᱤᱜᱟᱱ ᱡᱤᱱᱤᱥ ᱩᱭᱦᱟᱹᱨ ᱦᱤᱡᱩᱜ ᱠᱟᱱ ᱛᱟᱦᱮᱱ, ᱚᱲᱟᱜ ᱦᱮᱡ ᱠᱟᱛᱮ ᱦᱚᱸ ᱠᱤ ᱤᱧᱟᱹᱜ ᱨᱮᱥᱯᱚᱱᱥᱤᱵᱤᱞᱤᱴᱤ ᱵᱟᱲᱦᱟᱣ ᱮᱱᱟ, ᱪᱮᱫ ᱤᱧ ᱪᱤᱠᱟᱹᱭᱟ ᱪᱮᱫ ᱵᱟᱝ, ᱟᱹᱰᱤᱜᱟᱱ ᱡᱤᱱᱤᱥ᱾ ᱛᱚ ᱚᱱᱠᱟᱜᱮ, ᱛᱚ ᱤᱧ ᱞᱟᱥᱴ ᱴᱟᱭᱤᱢ ᱤᱧ ᱨᱟᱜ ᱞᱮᱜᱼᱟ, ᱤᱧ ᱩᱭᱦᱟᱹᱨ ᱟᱠᱟᱫ ᱟᱹᱧ ᱡᱟᱦᱟᱸ ᱛᱤᱱᱟᱹᱜ ᱠᱤ ᱡᱚᱠᱷᱚᱱ ᱵᱚᱥᱮᱱ ᱫᱟᱭ ᱵᱚᱸᱜᱟ ᱛᱟᱞᱟ ᱞᱮᱱᱟ, ᱥᱤᱝᱜᱟᱨ ᱵᱚᱥᱮᱱ ᱫᱟ, ᱩᱱ ᱡᱚᱠᱷᱚᱱ ᱢᱤᱫ ᱫᱷᱟᱣ ᱤᱧ ᱨᱟᱜ ᱞᱮᱜᱼᱟ, ᱟᱹᱰᱤᱜᱟᱱᱤᱧ ᱨᱟᱜ ᱞᱮᱜᱼᱟ, ᱪᱮᱫᱟᱜ ᱥᱮ ᱩᱱᱤ ᱫᱚ ᱤᱧ ᱵᱟᱠᱷᱨᱟ ᱟᱹᱰᱤᱜᱟᱱ ᱯᱷᱮᱵᱟᱨᱮᱴ ᱮ ᱛᱟᱦᱮᱸ ᱞᱮᱱᱟ᱾ ᱥᱩᱥᱟᱱᱛ ᱥᱤᱝ ᱨᱟᱡᱽᱯᱩᱛ, ᱩᱱ ᱡᱚᱠᱷᱚᱱ ᱤᱧ ᱨᱟᱜ ᱞᱮᱜᱼᱟ᱾ ᱟᱨ ᱤᱧ ᱨᱮᱱ ᱵᱟᱨᱭᱟ ᱵᱷᱟᱹᱜᱽᱱᱟᱹ ᱠᱚᱲᱟ ᱢᱤᱫᱴᱟᱝ, ᱵᱷᱟᱹᱜᱽᱱᱟᱹ ᱠᱩᱲᱤ ᱢᱤᱫᱴᱟᱝ ᱛᱟᱦᱮᱸ ᱞᱮᱱᱟ, ᱩᱱ ᱡᱚᱠᱷᱚᱱ ᱤᱧ ᱨᱟᱜ ᱞᱮᱜᱼᱟ᱾ ᱛᱟᱯᱚᱨᱮ ᱟᱞᱮ, ᱤᱧ ᱜᱚᱜᱚᱭ ᱵᱚᱸᱜᱟᱭᱮᱱᱟ, ᱩᱱ ᱡᱚᱠᱷᱚᱱ ᱫᱚ ᱵᱟᱹᱧ ᱨᱟᱜ ᱞᱮᱜᱼᱟ᱾ ᱟᱨ ᱡᱟᱦᱟᱸᱧ ᱞᱟᱹᱭᱮᱫ ᱛᱟᱦᱮᱸᱫ ᱵᱟᱹᱲᱤᱡ ᱥᱚᱢᱚᱭ ᱟᱨ ᱵᱮᱥ ᱥᱚᱢᱚᱭ, ᱚᱱᱟ ᱠᱟᱛᱷᱟ ᱫᱚ ᱱᱚᱝᱠᱟ ᱠᱟᱱᱟ ᱠᱤ ᱤᱧ ᱦᱚᱸᱧ ᱞᱟᱹᱭ ᱟᱯᱮᱭᱟ ᱠᱤ ᱡᱟᱦᱟᱸᱭ ᱟᱯᱮ ᱨᱮᱱ ᱡᱚᱴᱟᱣ ᱢᱮᱱᱟᱜ ᱠᱚ, ᱩᱱᱤᱭᱟᱜ ᱵᱷᱟᱹᱜᱤ ᱥᱚᱢᱚᱭ ᱨᱮᱯᱮ ᱛᱟᱦᱮᱸᱭᱮᱱᱟ, ᱟᱯᱮ ᱨᱮᱱ ᱯᱮᱲᱟ ᱠᱚ ᱛᱟᱦᱮᱸᱭᱮᱱ, ᱚᱱᱟ ᱩᱱᱠᱩᱣᱟᱜ ᱵᱷᱟᱹᱜᱤ ᱥᱚᱢᱚᱭ ᱨᱮᱯᱮ ᱛᱟᱦᱮᱸᱭᱮᱱ ᱵᱟᱯᱮ ᱛᱟᱦᱮᱸᱭᱮᱱ, ᱵᱟᱴ ᱵᱟᱹᱲᱤᱡ ᱥᱚᱢᱚᱭ ᱨᱮ ᱛᱟᱦᱮᱱᱚᱜ ᱯᱮ᱾ ᱚᱱᱟ ᱠᱟᱛᱷᱟ ᱪᱮᱫᱟᱜ ᱤᱧ ᱞᱟᱹᱭᱮᱜᱼᱟ? ᱤᱧ ᱟᱭᱳ ᱨᱮᱱ, ᱤᱧ ᱜᱚᱜᱚ ᱨᱮᱱ ᱟᱹᱰᱤᱜᱟᱱ ᱱᱚᱣᱟ ᱟᱹᱛᱩ ᱨᱮ ᱯᱷᱮᱵᱟᱨᱮᱴ ᱦᱚᱲ ᱠᱚ ᱛᱟᱦᱮᱸ ᱞᱮᱱᱟ᱾ ᱡᱟᱦᱟᱸ ᱞᱮᱠᱟ ᱢᱤᱫᱴᱟᱝ ᱵᱟᱨᱭᱟ ᱤᱧ ᱨᱮᱱ ᱦᱤᱞᱤ ᱢᱮᱱᱟᱜ ᱠᱚᱣᱟ, ᱢᱤᱫᱴᱟᱝ ᱵᱟᱨᱭᱟ ᱟᱡ ᱨᱮᱱ ᱜᱚᱲᱚᱢ ᱵᱟᱹᱦᱩ ᱠᱚ ᱛᱟᱦᱮᱸ ᱞᱮᱱᱟ, ᱢᱤᱫᱴᱟᱝ ᱵᱟᱨᱭᱟ ᱜᱚᱲᱚᱢ ᱠᱚᱲᱟ ᱠᱚ ᱛᱟᱦᱮᱸ ᱞᱮᱱᱟ, ᱟᱨ ᱟᱡ ᱨᱮᱱ ᱠᱤᱪᱷᱩ ᱜᱟᱱ ᱟᱡ ᱫᱟᱹᱭ ᱛᱟᱠᱚ ᱠᱚ ᱛᱟᱦᱮᱸ ᱞᱮᱱᱟ ᱟᱞᱮ ᱟᱹᱛᱩ ᱨᱮᱜᱮ ᱱᱚᱰᱮ᱾ ᱟᱯᱮ ᱫᱚ ᱚᱵᱚᱥᱥᱳᱭ ᱵᱟᱯᱮ ᱪᱤᱱᱦᱟᱹᱣ ᱟᱠᱟᱫ ᱠᱚᱣᱟ, ᱵᱟᱴ ᱤᱧ ᱞᱟᱹᱭ ᱟᱯᱮ ᱠᱟᱹᱱᱟᱹᱧ ᱡᱮ ᱟᱡ ᱨᱮᱱ ᱫᱟᱹᱭ ᱠᱚᱠᱚ ᱛᱟᱦᱮᱸ ᱞᱮᱱᱟ, ᱟᱡ ᱨᱮᱱ ᱢᱟᱹᱭ ᱛᱟᱠᱚ ᱠᱚ ᱛᱟᱦᱮᱸ ᱞᱮᱱᱟ, ᱡᱟᱦᱟᱸ ᱞᱮᱠᱟ ᱠᱤ ᱤᱧ ᱫᱟᱹᱭ ᱛᱟᱠᱚ᱾ ᱛᱚ ᱡᱚᱠᱷᱚᱱ ᱟᱡ ᱵᱟᱧᱪᱟᱣ ᱮ ᱛᱟᱦᱮᱸ ᱞᱮᱱᱟ, ᱚᱲᱟᱜ ᱨᱮ ᱡᱟᱦᱟᱱᱟᱜ ᱜᱮ ᱯᱟᱨᱟᱵᱽ ᱦᱩᱭᱩᱜᱼᱟ, ᱭᱟ ᱡᱟᱦᱟᱱᱟᱜ ᱜᱮ ᱡᱟᱦᱟᱸ ᱪᱮᱠᱟ ᱦᱩᱭᱩᱜᱼᱟ, ᱭᱟ ᱚᱲᱟᱜ ᱨᱮ ᱡᱟᱦᱟᱱᱟᱜ ᱜᱮ ᱟᱡ ᱫᱷᱚᱨᱚ ᱡᱟᱦᱟᱱᱟᱜ ᱟᱲᱟᱜ ᱛᱟᱹᱱᱤᱡ ᱮ ᱩᱛᱩᱭ ᱨᱮᱦᱚᱸ ᱦᱚᱦᱚ ᱟᱠᱚᱣᱟᱭ, ᱭᱟ ᱚᱲᱟᱜ ᱨᱮ ᱦᱟᱺᱰᱤ ᱫᱚᱦᱚ ᱧᱚᱜ ᱨᱮᱦᱚᱸ ᱦᱚᱦᱚ ᱟᱠᱚᱣᱟᱭ, ᱟᱨ ᱟᱹᱰᱤ ᱵᱮᱥ ᱮ ᱯᱮᱲᱟ ᱠᱚᱣᱟ ᱟᱨ ᱟᱹᱰᱤ ᱜᱟᱱᱮ ᱫᱩᱞᱟᱹᱲ ᱟᱠᱚ ᱛᱟᱦᱮᱸᱫ᱾ ᱟᱞᱮ ᱚᱲᱟᱜ, ᱢᱟᱱᱮ ᱤᱧ, ᱟᱞᱮ ᱵᱚᱭᱦᱟ ᱡᱟᱦᱟᱸ ᱛᱤᱱᱟᱹᱜ ᱵᱟᱭ ᱫᱩᱞᱟᱹᱲ ᱟᱠᱚ ᱛᱟᱦᱮᱸᱫ, ᱩᱱᱠᱩ ᱡᱟᱹᱥᱛᱤ ᱫᱩᱞᱟᱹᱲ ᱟᱠᱚ ᱛᱟᱦᱮᱸᱫ᱾ ᱡᱟᱦᱟᱸ ᱞᱮᱠᱟ ᱟᱵᱚᱣᱟᱜ ᱫᱚ ᱢᱮᱱᱟᱜᱼᱟ, ᱥᱟᱠᱨᱟᱛ ᱯᱟᱨᱟᱵᱽ ᱨᱮ ᱦᱚᱲ, ᱟᱹᱛᱩ ᱦᱚᱲ ᱠᱚ ᱦᱚᱦᱚ ᱠᱟᱛᱮ ᱦᱟᱺᱰᱤ ᱠᱚᱵᱚᱱ ᱮᱢᱟ ᱟᱠᱚᱣᱟ, ᱚᱱᱠᱟᱜᱮ ᱟᱡ ᱫᱚ ᱩᱱᱠᱩ ᱠᱚ ᱦᱚᱦᱚ ᱟᱠᱚ ᱛᱟᱦᱮᱸᱫ, ᱟᱡ, ᱤᱧ ᱫᱟᱫᱟ ᱨᱮᱱ ᱵᱟᱹᱦᱩ ᱛᱟᱠᱚ ᱠᱚ ᱟᱨ ᱟᱡ ᱨᱮᱱ ᱜᱚᱲᱚᱢ ᱵᱟᱹᱦᱩ ᱛᱟᱠᱚ ᱠᱚ, ᱢᱟᱱᱮ ᱤᱧ ᱫᱟᱹᱭ ᱨᱮᱱ ᱜᱤᱫᱽᱨᱟᱹ ᱠᱚ ᱮᱛᱱᱚᱜ, ᱢᱟᱱᱮ ᱱᱤᱡᱮᱨ ᱤᱧ ᱫᱟᱹᱭ ᱫᱚ ᱵᱟᱝᱟ, ᱟᱹᱛᱩ ᱨᱮ ᱢᱮᱱᱟᱜ ᱠᱚᱣᱟ᱾ ᱟᱨ ᱤᱧ ᱫᱟᱫᱟ ᱛᱟᱠᱚ, ᱪᱮᱫᱟᱜ ᱥᱮ ᱟᱹᱛᱩ ᱵᱷᱤᱛᱟᱹᱨ ᱨᱮᱫᱚ ᱤᱧ ᱫᱚ ᱡᱚᱛᱚ ᱠᱷᱚᱱ ᱦᱩᱰᱤᱧ ᱜᱤᱭᱟᱹᱧ, ᱛᱟᱨᱯᱚᱨᱮ ᱤᱧ ᱠᱷᱚᱱ ᱦᱩᱰᱤᱧ ᱵᱚᱭᱦᱟ ᱡᱟᱦᱟᱸ, ᱩᱱᱠᱩ ᱠᱚ ᱦᱩᱰᱤᱧᱟ, ᱵᱟᱝᱠᱷᱟᱱ ᱟᱹᱛᱩ ᱵᱷᱤᱛᱟᱹᱨ ᱨᱮᱫᱚ ᱡᱚᱛᱚ ᱠᱷᱚᱱ ᱤᱧ ᱠᱷᱚᱱ ᱦᱩᱰᱤᱧᱟ᱾ ᱛᱚ ᱤᱧ ᱦᱤᱞᱤ ᱛᱟᱠᱚ ᱢᱮᱱᱟᱜ ᱠᱚᱣᱟ, ᱩᱱᱠᱩ ᱠᱚ ᱦᱚᱦᱚ ᱟᱠᱚᱣᱟ, ᱦᱟᱺᱰᱤ ᱧᱩ ᱦᱩᱭᱮᱱ, ᱭᱟ ᱫᱟᱠᱟ ᱡᱚᱢ ᱦᱩᱭᱮᱱ, ᱭᱟ ᱟᱡ ᱨᱮᱱ ᱠᱤᱪᱷᱤ ᱜᱟᱱ ᱦᱚᱧᱦᱟᱨ ᱛᱟᱠᱚ ᱠᱚ ᱛᱟᱦᱮᱸ ᱞᱮᱱᱟ ᱤᱧ ᱟᱭᱳ ᱨᱮᱱ, ᱩᱱᱠᱩ ᱠᱚ᱾ ᱛᱚ ᱱᱤᱛᱚᱝ ᱛᱮᱦᱮᱧ ᱟᱡᱟᱜ ᱚᱲᱟᱜ ᱨᱮ, ᱟᱡ ᱮ ᱵᱚᱸᱜᱟ ᱛᱟᱞᱟ ᱟᱠᱟᱱᱟ, ᱟᱨ ᱟᱡᱟᱜ ᱠᱟᱹᱢᱤ ᱵᱮᱲᱟ ᱨᱮ ᱵᱟᱠᱚ ᱦᱮᱡ ᱟᱠᱟᱱᱟ, ᱛᱚ ᱚᱱᱟ ᱤᱧ ᱟᱹᱰᱤ ᱟᱹᱲᱤᱥᱤᱧ ᱵᱩᱡᱷᱟᱹᱣᱮᱫᱼᱟ᱾ ᱟᱨ ᱛᱟᱨᱯᱚᱨᱮ ᱥᱮᱠᱮᱱᱰ ᱠᱟᱛᱷᱟ ᱦᱩᱭᱮᱱᱟ ᱪᱮᱫ, ᱟᱨ ᱛᱮᱦᱮᱧ ᱡᱟᱦᱟᱸ ᱜᱮ ᱚᱲᱟᱜ ᱨᱮ ᱯᱟᱨᱟᱵᱽ ᱯᱩᱱᱟᱹᱭ ᱠᱚ ᱦᱩᱭᱩᱜ ᱛᱟᱦᱮᱸᱫ, ᱤᱧ ᱟᱭᱳ ᱡᱚᱛᱚ ᱦᱚᱲ ᱢᱟᱱᱮ ᱡᱚᱢ ᱧᱩ ᱥᱟᱶᱛᱮ ᱡᱚᱢ ᱧᱩ ᱛᱟᱦᱮᱸᱫ ᱞᱮ, ᱟᱨ ᱩᱱᱠᱩ ᱠᱚ ᱦᱚᱦᱚ ᱟᱠᱚ ᱛᱟᱦᱮᱸᱫ, ᱚᱱᱟ ᱠᱟᱛᱷᱟ ᱠᱚ ᱠᱟᱹᱴᱤᱡ ᱤᱧ ᱩᱭᱦᱟᱹᱨ ᱧᱚᱜᱮᱫᱼᱟ ᱛᱮᱦᱮᱧ ᱟᱡ ᱵᱟᱹᱱᱩᱜ ᱮᱭᱟ᱾ ᱛᱚ ᱚᱱᱟᱜᱮ, ᱟᱨ ᱚᱲᱟᱜ ᱦᱚᱲ ᱥᱟᱞᱟᱜ ᱧᱟᱯᱟᱢ ᱦᱚᱪᱚ ᱠᱟᱛᱷᱟᱧ ᱞᱟᱹᱭ ᱞᱮᱜᱼᱟ᱾ ᱛᱚ ᱤᱧ ᱦᱟᱸᱜ ᱟᱨ ᱠᱤᱪᱷᱩ ᱜᱷᱟᱹᱲᱤᱡ ᱯᱚᱨᱮ ᱫᱟᱠᱟ ᱩᱛᱩ ᱠᱚ ᱤᱥᱤᱱᱚᱜ ᱠᱟᱱᱟ, ᱡᱚᱢ ᱵᱟᱲᱟ ᱮᱢ ᱵᱟᱲᱟ ᱠᱟᱛᱮ ᱡᱚᱛᱚ ᱦᱚᱲ, ᱛᱟᱨᱯᱚᱨᱮ ᱱᱟᱦᱟᱜ ᱟᱞᱮ ᱚᱲᱟᱜ ᱦᱚᱲ ᱥᱩᱢᱩᱝ ᱱᱟᱦᱟᱜ ᱡᱚᱠᱷᱚᱱ ᱠᱚ ᱛᱟᱦᱮᱱᱟ, ᱩᱱ ᱡᱚᱠᱷᱚᱱ ᱡᱚᱛᱚ ᱦᱚᱲ ᱥᱟᱞᱟᱜ, ᱵᱟᱵᱟ ᱛᱟᱠᱚ ᱥᱟᱞᱟᱜ, ᱡᱚᱛᱚ ᱦᱚᱲ ᱥᱟᱞᱟᱜ ᱦᱟᱸᱜ ᱧᱟᱯᱟᱢ ᱦᱚᱪᱚ ᱯᱮᱭᱟ ᱯᱮ ᱡᱚᱛᱚ ᱦᱚᱲ, ᱚᱱᱟᱜᱮ᱾ ᱛᱚ ᱪᱚᱞᱚ᱾ ᱮᱠᱪᱩᱭᱮᱞᱤ ᱦᱚᱞᱟ ᱵᱷᱟᱸᱰᱟᱱ ᱯᱚᱨᱮ ᱡᱚᱛᱚ ᱟᱹᱭᱩᱵ ᱮᱱᱟ, ᱛᱚ ᱵᱷᱤᱰᱤᱭᱳ ᱵᱟᱹᱧ ᱵᱮᱱᱟᱣ ᱞᱮᱜᱼᱟ᱾ ᱟᱨ ᱟᱞᱮ, ᱤᱧ ᱫᱟᱹᱭ ᱛᱟᱠᱚ ᱢᱟ ᱱᱤᱛᱚᱝ ᱵᱟᱦᱨᱮ ᱛᱮᱠᱚ ᱥᱮᱱ ᱟᱠᱟᱱᱟ᱾ ᱛᱚ ᱤᱧᱟᱹᱜ, ᱟᱯᱮ ᱥᱤᱨᱤᱭᱟᱞᱚᱜ ᱯᱮ, ᱥᱤᱨᱤᱭᱟᱞᱚᱜ ᱯᱮ, ᱥᱤᱨᱤᱭᱟᱞᱚᱜ ᱯᱮ᱾ ᱚᱠᱟᱭᱮᱱᱟ? ᱤᱧᱟᱹᱜ ᱧᱩᱛᱩᱢ ᱫᱚ ᱞᱚᱵᱚ, ᱱᱩᱭ ᱫᱚ ᱵᱩᱫᱷᱩ, ᱱᱩᱭ ᱫᱚ ᱵᱩᱫᱷᱤᱭᱟᱹ, ᱩᱱᱤ ᱫᱚ ᱱᱤᱫᱷᱤᱭᱟᱹ, ᱟᱨ ᱱᱩᱭ ᱫᱚ ᱛᱟᱞᱮ ᱵᱷᱚᱬᱡᱟ ᱠᱚᱲᱟ᱾ ᱟᱞᱮ ᱵᱚᱭᱦᱟ ᱫᱚ ᱤᱧ, ᱛᱟᱯᱚᱨᱮ ᱱᱩᱭ, ᱛᱟᱯᱚᱨᱮ ᱱᱩᱭ, ᱛᱟᱯᱚᱨᱮ ᱩᱱᱤ᱾ ᱟᱨ ᱱᱩᱠᱤᱱ ᱫᱚᱠᱤᱱ ᱯᱟᱲᱦᱟᱜ ᱠᱟᱱᱟ, ᱱᱩᱭ ᱫᱚ ᱚᱞ ᱪᱤᱠᱤ ᱴᱚᱯᱚᱨ ᱠᱟᱱᱟᱭ, ᱟᱨ ᱱᱩᱭ ᱫᱚ ᱪᱷᱟᱲ, ᱱᱩᱭᱟᱜ ᱫᱚ ᱵᱟᱹᱧ ᱞᱟᱹᱭᱟ᱾ ᱟᱨ ᱱᱩᱭ ᱫᱚ ᱚᱲᱟᱜ ᱨᱮᱜᱮ ᱛᱟᱦᱮᱱ ᱠᱟᱱᱟᱭ, ᱱᱩᱭ ᱛᱟᱞᱮ ᱫᱚ ᱚᱞᱨᱟᱣᱩᱱᱰᱟᱨ᱾ ᱟᱨ ᱱᱩᱭ ᱦᱚᱸ ᱯᱟᱲᱦᱟᱜ ᱠᱟᱱᱟ᱾ ᱟᱨ ᱱᱩᱭ ᱫᱚ ᱢᱟᱨᱟᱝ ᱫᱟᱹᱭᱤᱡ ᱦᱚᱯᱚᱱ ᱠᱟᱱᱟᱭ, ᱟᱨ ᱱᱩᱭ ᱫᱚ ᱤᱧ ᱦᱩᱰᱤᱧ ᱫᱟᱹᱭᱤᱡ᱾ ᱟᱨ ᱤᱧ ᱫᱟᱹᱭ ᱛᱟᱹᱠᱤᱱ ᱫᱚ ᱵᱟᱹᱱᱩᱜ ᱠᱤᱱᱟ ᱱᱤᱛᱚᱝ ᱫᱚ ᱱᱟᱦᱟᱜ᱾ ᱟᱨ ᱱᱩᱭ ᱫᱚ ᱤᱧ ᱛᱮᱧᱟᱝ ᱠᱟᱱᱟᱭ ᱡᱚᱛᱚ ᱠᱷᱚᱱ ᱢᱟᱨᱟᱝᱤᱡ᱾ ᱟᱨ ᱦᱩᱰᱤᱧ ᱤᱧ ᱛᱮᱧᱟᱝ ᱟᱨ ᱦᱩᱰᱤᱧ ᱫᱟᱹᱭ, ᱢᱟᱨᱟᱝ ᱫᱟᱹᱭ, ᱩᱱᱠᱩ ᱫᱚᱠᱚ ᱥᱮᱱ ᱟᱠᱟᱱᱟ ᱚᱠᱟ ᱥᱮᱫ ᱪᱚ, ᱢᱟᱱᱮ ᱤᱭᱟᱹ ᱵᱟᱠᱷᱨᱟ ᱠᱟᱹᱢᱤ ᱠᱚ ᱥᱮᱱ ᱟᱠᱟᱱᱟ ᱠᱤᱪᱷᱩ ᱜᱟᱱ ᱢᱟ, ᱟᱨ ᱫᱚ ᱚᱲᱟᱜ ᱨᱮ ᱢᱮᱱᱟᱜ ᱠᱚᱣᱟ ᱡᱚᱛᱚ᱾ ᱛᱚ ᱵᱚᱭᱦᱟ ᱥᱟᱶ ᱧᱟᱯᱟᱢ ᱧᱟᱯᱟᱢ ᱡᱚᱛᱚ ᱦᱚᱲ᱾ ᱪᱮᱫ ᱛᱟᱢ ᱧᱩᱛᱩᱢ ᱞᱟᱹᱭ ᱢᱮᱥᱮ? ᱢᱩᱠᱮᱥ᱾ ᱪᱮᱫ? ᱟᱨ ᱫᱚᱥᱨᱟ ᱢᱟᱥᱮ ᱪᱮᱫ ᱛᱟᱢ ᱧᱩᱛᱩᱢ? ᱢᱩᱠᱮᱥ᱾ ᱢᱩᱠᱮᱥ ᱢᱩᱨᱢᱩ᱾ ᱢᱩᱠᱮᱥ ᱪᱮ ᱯᱚᱠᱮᱴ? ᱢᱩᱠᱮᱥ, ᱢᱩᱠᱮᱥ᱾ ᱢᱩᱠᱮᱥ᱾ ᱦᱳᱭ᱾ ᱮ ᱵᱟᱹᱵᱩ, ᱟᱢᱟᱜ ᱧᱩᱛᱩᱢ ᱞᱟᱹᱭ ᱢᱮᱥᱮ᱾ ᱟᱭᱩᱥ᱾ ᱟᱭᱩᱥ, ᱞᱟᱹᱭ ᱠᱟᱛᱮ, ᱟᱭᱩᱥ᱾ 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 ᱮᱠᱪᱩᱭᱮᱞᱤ ᱟᱞᱮᱭᱟᱜ ᱧᱩᱛᱩᱢ ᱫᱚ ᱟᱹᱰᱤ ᱤᱱᱴᱟᱨᱮᱥᱴᱤᱝ ᱜᱮᱭᱟ, ᱞᱚᱵᱚ, ᱵᱩᱫᱷᱩ, ᱵᱩᱫᱷᱤᱭᱟᱹ, ᱱᱤᱫᱷᱤᱭᱟᱹ᱾ ᱞᱚᱵᱚ ᱫᱚ ᱪᱤᱞᱤᱭᱟ? ᱞᱚᱵᱚ ᱡᱮᱱᱟ᱾ ᱱᱩᱭ ᱫᱚ ᱵᱩᱫᱷᱩ ᱢᱟᱦᱟᱞᱮ᱾ ᱵᱩᱫᱷᱩ ᱢᱟᱦᱟᱞᱮ᱾ ᱟᱨ ᱱᱩᱭ ᱫᱚ? ᱵᱩᱫᱷᱤᱭᱟᱹ ᱢᱟᱦᱟᱛᱤ᱾ ᱵᱩᱫᱷᱤᱭᱟᱹ ᱢᱟᱦᱟᱛᱤ᱾ ᱟᱨ ᱟᱢ ᱫᱚ? ᱱᱤᱫᱷᱤᱭᱟᱹ ᱥᱟᱦᱩ᱾ ᱱᱤᱫᱷᱤᱭᱟᱹ? ᱱᱤᱫᱷᱤᱭᱟᱹ ᱥᱟᱦᱩ᱾ ᱱᱤᱫᱷᱤᱭᱟᱹ ᱥᱟᱦᱩ᱾ ᱮᱠᱪᱩᱭᱮᱞᱤ ᱨᱮ ᱟᱞᱮ ᱫᱚ ᱦᱟᱸᱜ ᱢᱟᱱᱮ ᱤᱧ ᱫᱚ ᱱᱟᱦᱟᱜ ᱞᱚᱵᱚ ᱪᱤᱞᱤᱭᱟ? ᱡᱮᱱᱟ᱾ ᱡᱮᱱᱟ᱾ ᱤᱧ ᱫᱚ ᱜᱤᱫᱽᱨᱟᱹ ᱡᱚᱠᱷᱚᱱ ᱡᱮᱱᱟ ᱚᱲᱟᱜ ᱨᱤᱧ ᱛᱟᱦᱮᱱ ᱛᱟᱦᱮᱸᱫ ᱚᱞᱚᱜ ᱵᱟᱠᱷᱨᱟ᱾ ᱚᱱᱠᱟ ᱜᱮ ᱡᱚᱛᱚ ᱦᱚᱲᱟᱜ ᱢᱤᱫᱴᱟᱝ ᱢᱤᱫᱴᱟᱝ ᱢᱟᱱᱮ ᱟᱞᱮ ᱫᱚ ᱡᱚᱛᱚ ᱢᱟᱦᱞᱮ ᱠᱚ ᱤᱭᱟᱹ ᱠᱚ ᱡᱚᱛᱚ ᱚᱱᱠᱟ ᱱᱟᱦᱟᱜ ᱵᱟᱹᱦᱩ ᱞᱮ ᱟᱹᱜᱩ ᱠᱚᱣᱟ ᱢᱮᱱᱛᱮ ᱢᱟᱲᱟᱝ ᱛᱟᱦᱮᱸ ᱞᱮᱱᱟ ᱠᱤ ᱡᱚᱛᱚ ᱠᱟᱹᱢᱤ ᱠᱚ ᱜᱟᱱ ᱢᱟ, ᱦᱟᱴᱟᱜ ᱜᱟᱞᱟᱝ ᱠᱚ, ᱤᱭᱟᱹ ᱠᱚ, ᱴᱩᱠᱩᱡ ᱵᱮᱱᱟᱣ ᱠᱚ᱾ ᱠᱩᱝᱠᱟᱹᱞ ᱫᱚ ᱚᱠᱚᱭ ᱟᱹᱜᱩ ᱠᱚᱣᱟ ᱱᱟᱦᱟᱜ? ᱛᱚ ᱮᱠᱪᱩᱭᱮᱞᱤ ᱦᱚᱞᱟ ᱢᱟ ᱵᱷᱤᱰᱤᱭᱳ ᱵᱟᱹᱧ ᱵᱮᱱᱟᱣ ᱞᱮᱫᱼᱟ, ᱱᱤᱛᱚᱜ ᱱᱟᱦᱟᱜ ᱤᱧ ᱱᱟᱦᱟᱜ ᱵᱟᱨᱤᱯᱟᱫᱟᱧ ᱥᱮᱱᱚᱜ ᱠᱟᱱᱟ, ᱚᱱᱟ ᱠᱷᱟᱹᱛᱤᱨ ᱯᱷᱳᱴᱳ ᱵᱟᱲᱟ ᱧᱚᱜ ᱮᱱᱟᱞᱮ ᱟᱨ ᱱᱤᱛᱚᱜ ᱱᱟᱦᱟᱜ ᱤᱧ ᱚᱰᱚᱠᱚᱜ ᱞᱟᱹᱜᱤᱫ᱾ ᱛᱚ ᱚᱱᱟᱜᱮ, ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱦᱩᱰᱤᱧ ᱦᱩᱰᱤᱧ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱮᱭ ᱞᱟᱹᱭ ᱯᱮ, ᱞᱟᱹᱭ ᱯᱮ, ᱞᱟᱹᱭ ᱢᱮ ᱟᱢ᱾ ᱦᱮᱸ, ᱞᱟᱭᱤᱠ ᱯᱮ, ᱥᱟᱵᱥᱠᱨᱟᱭᱤᱵ ᱯᱮ᱾ ᱞᱟᱭᱤᱠ ᱠᱚ᱾ ᱵᱟᱭ ᱨᱚᱲᱟ ᱱᱩᱭ᱾ ᱞᱟᱹᱭ ᱢᱮ ᱢᱟ᱾ ᱪᱮᱫ ᱤᱧ ᱞᱟᱹᱭᱟ? ᱵᱷᱤᱰᱤᱭᱳ᱾ ᱵᱷᱤᱰᱤᱭᱳ ᱥᱟᱵᱥᱠᱨᱟᱭᱤᱵ ᱯᱮ᱾ ᱵᱷᱤᱰᱤᱭᱳ ᱥᱟᱵᱥᱠᱨᱟᱭᱤᱵ ᱯᱮ᱾ ᱦᱳᱭ᱾ ᱪᱮᱱᱮᱞ ᱠᱚ ᱥᱟᱵᱥᱠᱨᱟᱭᱤᱵ ᱯᱮ᱾ ᱪᱮᱱᱮᱞ, ᱦᱳᱭ᱾ ᱵᱷᱤᱰᱤᱭᱳ ᱞᱟᱭᱤᱠ ᱯᱮ ᱟᱨ ᱪᱮᱱᱮᱞ ᱥᱟᱵᱥᱠᱨᱟᱭᱤᱵ ᱯᱮ ᱟᱨ ᱠᱚᱢᱮᱱᱴ ᱯᱮ᱾ ᱢᱟ ᱛᱚᱵᱮ ᱠᱷᱟᱱ ᱫᱚ ᱡᱚᱦᱟᱨ ᱜᱮ᱾